ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱵᱳᱰᱤᱝ ᱥᱟᱦᱮᱵᱟᱜ ᱥᱟᱹᱜᱩᱱ ᱡᱟᱱᱟᱢ ᱢᱟᱦᱟᱨᱮ ᱜᱚᱱᱚᱝᱟᱱ ᱜᱟᱞᱚᱪ ᱧᱩᱛᱩᱢᱟᱱ ᱚᱱᱚᱞᱤᱭᱟᱹ ᱢᱚᱦᱟᱫᱮᱵ ᱦᱟᱸᱥᱫᱟᱜ᱾ ᱥᱟᱱᱛᱟᱲᱤ ᱯᱟᱹᱨᱥᱤ ᱥᱟᱶᱦᱮᱫ, ᱥᱟᱱᱛᱟᱲᱤ ᱱᱟᱜᱟᱢ ᱠᱟᱹᱦᱱᱤ, ᱥᱟᱱᱛᱟᱲᱤ ᱨᱚᱲ ᱠᱟᱛᱷᱟ, ᱵᱷᱮᱱᱛᱟ ᱠᱟᱛᱷᱟ, ᱢᱟᱨᱮ ᱠᱟᱹᱦᱱᱤ ᱵᱚᱱ ᱪᱚᱨᱪᱟᱭᱟ, ᱥᱟᱱᱛᱟᱲ ᱠᱚᱣᱟᱜ ᱟᱹᱲᱟᱹ ᱵᱚᱱ ᱪᱚᱨᱪᱟᱭᱟ, ᱥᱟᱱᱛᱟᱲᱟᱜ ᱨᱟᱱ ᱢᱩᱨᱜᱟᱹᱱ ᱵᱚᱱ ᱪᱚᱨᱪᱟᱭᱟ, ᱥᱟᱱᱛᱟᱲ ᱠᱚᱣᱟᱜ ᱞᱟᱭᱼᱞᱟᱠᱪᱟᱨ ᱟᱹᱨᱤᱪᱟᱹᱞᱤ ᱵᱚᱱ ᱪᱚᱨᱪᱟᱭᱟ᱾ ᱟᱨ ᱩᱱᱤ ᱢᱟᱱᱚᱛᱟᱱ ᱵᱟᱵᱚᱱ ᱫᱤᱥᱟᱹᱭ ᱞᱮᱠᱷᱟᱱ ᱫᱚ ᱪᱮᱠᱟ ᱛᱮᱫᱚ ᱚᱱᱟ ᱫᱚ ᱯᱩᱨᱟᱹᱜᱼᱟ? ᱩᱱᱤ ᱢᱟᱱᱚᱛᱟᱱ ᱫᱚ ᱯᱤ ᱳ ᱵᱳᱰᱤᱝ ᱥᱟᱦᱮᱵᱽ, ᱚᱠᱚᱭ ᱫᱚ ᱥᱟᱱᱛᱟᱲᱤ ᱯᱟᱹᱨᱥᱤ ᱥᱟᱶᱦᱮᱫ ᱨᱮᱱ ᱵᱷᱩᱨᱠᱟᱹ ᱤᱯᱤᱞ ᱵᱚᱱ ᱢᱮᱛᱟᱭ ᱠᱟᱱᱟ᱾ ᱩᱱᱤ ᱢᱟᱱᱚᱛᱟᱱᱟᱜ ᱡᱟᱱᱟᱢ ᱢᱟᱦᱟ ᱫᱚ ᱛᱟᱦᱮᱸ ᱠᱟᱱᱟ 2 ᱱᱚᱵᱷᱮᱢᱵᱚᱨ᱾ ᱱᱮᱥ ᱫᱚ ᱩᱱᱤᱭᱟᱜ ᱡᱟᱱᱟᱢ ᱢᱟᱦᱟ ᱛᱟᱦᱮᱸ ᱠᱟᱱᱟ 157 ᱟᱱᱟᱜ᱾ ᱟᱹᱰᱤ ᱟᱭᱢᱟ ᱡᱟᱭᱜᱟ ᱨᱮ ᱩᱱᱤᱭᱟᱜ ᱡᱟᱱᱟᱢ ᱢᱟᱦᱟ ᱢᱟᱱᱟᱣ ᱵᱟᱛᱟᱣ ᱦᱩᱭᱱᱟ, ᱚᱠᱟ ᱨᱮᱫᱚ ᱵᱷᱟᱨᱪᱩᱣᱟᱞ ᱛᱟᱞᱟᱛᱮ, ᱚᱠᱟ ᱨᱮᱫᱚ ᱟᱠᱷᱲᱟ ᱛᱟᱞᱟᱛᱮ᱾ ᱚᱱᱠᱟᱜᱮ ᱯᱩᱨᱩᱞᱤᱭᱟᱹ ᱡᱮᱞᱟ ᱨᱮᱱᱟᱜ ᱵᱟᱱᱫᱳᱣᱟᱱ ᱨᱮᱦᱚᱸ ᱢᱤᱫᱴᱟᱝ ᱟᱠᱷᱲᱟ ᱠᱚ ᱥᱟᱹᱦᱤ ᱡᱩᱦᱤ ᱞᱮᱫᱟ᱾ ᱚᱱᱟ ᱟᱠᱷᱲᱟ ᱨᱮ ᱯᱤ ᱳ ᱵᱳᱰᱤᱝ ᱥᱟᱦᱮᱵᱽ ᱤᱫᱤ ᱠᱟᱛᱮᱫ ᱜᱟᱞᱚᱪ ᱮ ᱫᱚᱦᱚ ᱟᱠᱟᱫ ᱛᱟᱵᱚᱱᱟ, ᱜᱟᱞᱢᱟᱨᱟᱣ ᱟᱠᱟᱫᱟᱭ ᱥᱟᱱᱛᱟᱲᱤ ᱥᱟᱶᱦᱮᱫ ᱨᱮᱱ ᱟᱨ ᱢᱤᱫ ᱧᱩᱛᱩᱢᱟᱱ ᱚᱱᱚᱞᱤᱭᱟᱹ ᱢᱚᱦᱟᱫᱮᱵ ᱦᱟᱸᱥᱫᱟ, ᱥᱮ ᱛᱮᱛᱨᱮ ᱯᱟᱛᱷᱟᱢ ᱨᱮᱱ ᱥᱟᱯᱲᱟᱣᱤᱡ, ᱚᱠᱟ ᱚᱸᱰᱮᱭ ᱛᱷᱩᱛᱤ ᱟᱠᱟᱫ ᱵᱚᱱᱟ, ᱚᱠᱟᱭ ᱜᱟᱞᱢᱟᱨᱟᱣ ᱟᱠᱟᱫ ᱵᱚᱱᱟ, ᱜᱟᱞᱚᱪ ᱟᱠᱟᱫ ᱵᱚᱱᱟ, ᱚᱱᱟ ᱫᱚ ᱟᱨᱦᱚᱸ ᱢᱤᱫᱴᱟᱝ ᱟᱸᱡᱚᱢ ᱡᱚᱝ ᱞᱮᱠᱟᱱᱟᱜ, ᱚᱱᱟ ᱫᱚ ᱟᱨ ᱢᱤᱫᱴᱟᱝ ᱱᱟᱜᱟᱢ ᱨᱮᱱᱟᱜ ᱥᱟᱹᱠᱷᱤ ᱞᱮᱠᱟᱛᱮ᱾ ᱚᱱᱟ ᱞᱮᱠᱟᱛᱮ ᱥᱟᱱᱟᱢ ᱠᱚ ᱫᱮᱞᱟ ᱟᱨ ᱢᱤᱫ ᱫᱷᱟᱣ ᱚᱱᱟ ᱵᱚᱱ ᱟᱸᱡᱚᱢ ᱫᱚᱦᱲᱟ ᱠᱟᱜ ᱜᱮ, ᱧᱮᱞ ᱫᱚᱦᱲᱟ ᱠᱟᱜ ᱜᱮ, ᱫᱤᱥᱟᱹ ᱫᱚᱦᱲᱟ ᱠᱟᱜ ᱜᱮ᱾ ᱢᱤᱫ ᱥᱟᱹᱜᱩᱱᱟᱱ ᱫᱤᱱ, ᱥᱟᱱᱛᱟᱲᱤ ᱯᱟᱹᱨᱥᱤ ᱟᱨ ᱞᱮᱠᱪᱟᱨ ᱨᱮ ᱡᱟᱦᱟᱸᱭᱟᱜ ᱫᱚ ᱥᱟᱶᱦᱮᱫ ᱮᱱᱮᱢ ᱢᱮᱱᱟᱜ ᱟᱠᱟᱫ, ᱩᱱᱤ ᱢᱟᱱᱚᱛᱟᱱ ᱨᱮᱵᱷᱟᱨᱮᱱᱰ ᱯᱤ ᱳ ᱵᱳᱰᱤᱝ ᱥᱟᱦᱮᱵᱟᱜ ᱡᱟᱱᱟᱢ ᱢᱟᱦᱟ᱾ ᱱᱚᱣᱟ ᱫᱤᱱ ᱨᱮ ᱥᱮᱴᱮᱨ ᱟᱠᱟᱱ ᱱᱮᱣᱛᱟ ᱯᱮᱲᱟ ᱠᱚ, ᱢᱟᱹᱱᱟᱱ ᱯᱮᱲᱟ ᱠᱚ, ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱩᱞᱟᱹᱲᱤᱭᱟᱹ ᱟᱨ ᱥᱩᱵᱩᱫᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱢᱤᱫ ᱥᱟᱹᱜᱩᱱᱟᱱ ᱢᱟᱦᱟ᱾ 1865 ᱥᱟᱞ ᱨᱮᱭᱟᱜ ᱛᱮᱦᱮᱧᱟᱜ ᱱᱚᱣᱟ 2 ᱱᱚᱵᱷᱮᱢᱵᱚᱨ ᱦᱤᱞᱳᱜ ᱱᱚᱨᱣᱮ ᱫᱤᱥᱚᱢ ᱨᱮᱭᱟᱜ ᱜᱚᱡᱚᱵᱷᱤᱠ ᱱᱟᱜᱟᱨ ᱨᱮ ᱡᱟᱱᱟᱢ ᱞᱮᱱᱟᱭ ᱨᱮᱵᱷᱟᱨᱮᱱᱰ T.O. Boarding. ᱩᱱᱤᱭᱟᱜ ᱟᱥᱚᱞ ᱧᱩᱛᱩᱢ ᱫᱚ ᱯᱚᱞ ᱚᱞᱟᱯ ᱵᱳᱰᱤᱝ᱾ ᱟᱡ ᱵᱟᱵᱟᱣᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱟᱭᱳᱣᱟᱜ ᱧᱩᱛᱩᱢ ᱫᱚ ᱵᱤᱡᱤ ᱮᱢᱤᱞᱤ ᱳᱭᱮᱱ ᱵᱷᱳᱞᱴ᱾ ᱱᱩᱭ ᱫᱚ ᱚᱱᱟ ᱫᱤᱥᱚᱢ ᱨᱮᱭᱟᱜ ᱤᱭᱩᱱᱤᱵᱷᱟᱨᱥᱤᱴᱤ ᱰᱤᱜᱽᱨᱤ ᱦᱟᱢᱮᱴ ᱠᱟᱛᱮ ᱟᱵᱚ ᱫᱤᱥᱚᱢ ᱛᱮ ᱦᱮᱡ ᱞᱮᱱᱟ ᱢᱤᱫ ᱢᱤᱥᱚᱱᱟᱨᱤ ᱥᱟᱦᱮᱵ ᱥᱮ ᱫᱷᱚᱨᱢᱚ ᱡᱟᱡᱚᱠ ᱞᱮᱠᱟᱛᱮ᱾ ᱚᱱᱟ ᱞᱮᱠᱟ ᱨᱮᱜᱮ ᱩᱱᱤ ᱫᱚ ᱨᱮᱵᱷᱟᱨᱮᱱᱰ ᱯᱚᱞ ᱚᱞᱟᱯ ᱵᱳᱰᱤᱝ᱾ ᱫᱷᱚᱨᱚᱢ ᱯᱟᱥᱱᱟᱣ ᱞᱟᱹᱜᱤᱫ ᱛᱮ ᱟᱵᱚ ᱫᱤᱥᱚᱢ ᱛᱮ ᱦᱮᱡ ᱞᱮᱱᱟ 1890 ᱥᱟᱞ ᱨᱮᱭᱟᱜ 16 ᱡᱟᱱᱩᱣᱟᱨᱤ᱾ ᱥᱟᱱᱛᱟᱞ ᱯᱚᱨᱜᱚᱱᱟ ᱨᱮᱭᱟᱜ ᱢᱚᱦᱩᱞᱯᱟᱲᱤ ᱢᱤᱥᱚᱱ ᱨᱮ ᱟᱡ ᱠᱟᱹᱢᱤ ᱦᱚᱨᱟᱭ ᱮᱦᱚᱵ ᱞᱮᱫᱟ᱾ ᱟᱫᱚ ᱚᱱᱟ ᱡᱚᱠᱷᱮᱡ ᱵᱮᱱᱟᱜᱟᱲᱤᱭᱟᱹ ᱢᱤᱥᱚᱱ ᱨᱮᱫᱚ ᱨᱮᱵᱷᱟᱨᱮᱱᱰ L.O. ᱥᱠᱨᱮᱯᱥᱨᱩᱰ, ᱡᱟᱦᱟᱸᱭ ᱫᱚᱵᱚᱱ ᱢᱮᱛᱟᱭ ᱠᱮᱨᱟᱯ ᱥᱟᱦᱮᱵ, ᱩᱱᱤ ᱦᱚᱸ ᱱᱚᱨᱣᱮ ᱫᱤᱥᱚᱢ ᱨᱮᱱ ᱜᱮ ᱱᱚᱰᱮ ᱦᱮᱡ ᱠᱟᱛᱮ ᱠᱟᱹᱢᱤ ᱠᱟᱱ ᱛᱟᱦᱮᱱᱟ᱾ ᱟᱵᱚ ᱵᱚᱱ ᱵᱟᱰᱟᱭᱟ, ᱚᱱᱟ ᱞᱟᱦᱟ ᱥᱟᱱᱛᱟᱞᱤ ᱯᱟᱹᱨᱥᱤ ᱛᱮ ᱟᱭᱢᱟᱭ ᱚᱞ ᱵᱮᱞ ᱟᱠᱟᱫᱟ ᱟᱨ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱡᱟᱦᱟᱸ ᱫᱚ 1887 ᱨᱮ ᱪᱷᱟᱯᱟ ᱞᱮᱱ, ᱚᱱᱟ ᱫᱚ ᱩᱱᱤ ᱠᱮᱨᱟᱯ ᱥᱟᱦᱮᱵᱟᱜ᱾ ᱛᱚ ᱱᱩᱭᱟᱜ ᱴᱷᱟᱶ ᱨᱮ ᱥᱮᱴᱮᱨ ᱮᱱᱟ᱾ ᱚᱱᱟ ᱡᱚᱠᱷᱮᱡ L.O. ᱥᱠᱨᱮᱯ ᱥᱟᱦᱮᱵ ᱫᱚ 1890 ᱥᱟᱞ ᱨᱮ ᱥᱟᱱᱛᱟᱲᱤ ᱛᱮ ᱯᱟᱹᱦᱤᱞ ᱩᱛᱟᱹᱨ ᱢᱤᱫᱴᱮᱱ ᱠᱷᱚᱵᱚᱨ ᱥᱟᱠᱟᱢᱮ ᱮᱦᱚᱵ ᱞᱮᱫᱼᱟ, ᱦᱚᱲ ᱦᱚᱯᱚᱱ ᱨᱮᱱ ᱯᱮᱲᱟ᱾ ᱚᱱᱟ ᱨᱮᱱ ᱱᱩᱭ ᱵᱳᱰᱤᱝ ᱥᱟᱦᱮᱵ ᱫᱚ ᱜᱚᱲᱚ ᱥᱟᱥᱟᱯᱲᱟᱣᱤᱡ ᱞᱮᱠᱟᱛᱮᱭ ᱫᱚᱦᱚ ᱠᱮᱫᱮᱭᱟ᱾ ᱟᱨ ᱚᱱᱟ ᱥᱟᱠᱟᱢ ᱫᱚ ᱪᱟᱞᱟᱣ ᱞᱮᱱᱟ 1904 ᱦᱟᱹᱵᱤᱡ᱾ ᱢᱮᱱᱠᱷᱟᱱ ᱟᱭᱢᱟ ᱞᱮᱠᱟᱱ ᱮᱴᱠᱮᱴᱚᱬᱮ ᱦᱚᱛᱮᱡ ᱛᱮ, ᱦᱩᱭ ᱫᱟᱲᱮᱭᱟᱜᱼᱟ ᱤᱱᱟᱹᱛᱮ ᱠᱮᱨᱟᱯ ᱥᱟᱦᱮᱵᱟᱜ ᱦᱚᱲᱢᱚ ᱦᱚᱸ ᱵᱟᱹᱲᱤᱡ ᱤᱫᱤᱭᱮᱱᱟ, ᱚᱱᱟ ᱠᱟᱜᱚᱡᱽ ᱫᱚ ᱛᱷᱩᱠᱩᱢ ᱮᱱᱟ᱾ ᱠᱷᱟᱱ ᱰᱷᱮᱨ ᱫᱤᱱ ᱛᱟᱭᱱᱚᱢ ᱵᱳᱰᱤᱝ ᱥᱟᱦᱮᱵ ᱫᱚ ᱟᱨᱦᱚᱸ 1922 ᱥᱟᱞ ᱨᱮ ᱚᱸᱰᱮ ᱵᱮᱱᱟᱜᱟᱲᱤ ᱠᱷᱚᱱ ᱜᱮ ᱟᱨ ᱢᱤᱫ ᱠᱷᱚᱵᱚᱨ ᱥᱟᱠᱟᱢ ᱥᱟᱱᱛᱟᱲᱤ ᱛᱮ ᱩᱪᱷᱟᱹᱱ ᱮ ᱮᱦᱚᱵ ᱮᱱᱟ, ᱚᱱᱟ ᱛᱟᱨᱟ ᱪᱟᱸᱫᱳᱠᱤᱭᱟᱹ, ᱥᱮᱨᱢᱟ ᱨᱮ ᱵᱟᱨ ᱫᱷᱟᱣ, ᱚᱱᱟ ᱧᱩᱛᱩᱢ ᱫᱚ ᱯᱮᱲᱟ ᱦᱚᱲ᱾ 14 ᱥᱮᱨᱢᱟ ᱥᱮ 14 ᱵᱚᱪᱷᱚᱨ ᱱᱚᱣᱟ ᱠᱟᱜᱚᱡᱽ ᱩᱱᱤ ᱫᱚᱭ ᱥᱟᱯᱲᱟᱣ ᱞᱮᱫ ᱛᱟᱦᱮᱱᱟ᱾ ᱟᱨ ᱫᱷᱚᱨᱚᱢ ᱨᱮᱭᱟᱜ ᱯᱚᱛᱨᱤᱠᱟ ᱛᱟᱦᱮᱸ ᱠᱟᱱ ᱨᱮᱦᱚᱸ, ᱚᱱᱟᱨᱮ ᱚᱱᱚᱞ, ᱚᱱᱚᱬᱦᱮ, ᱠᱟᱹᱦᱱᱤ, ᱠᱩᱫᱩᱢ, ᱜᱟᱭᱟᱱ, ᱟᱭᱢᱟ ᱞᱮᱠᱟ ᱪᱷᱟᱯᱟ ᱦᱮᱡ ᱠᱟᱱᱟ᱾ ᱟᱨ ᱱᱚᱣᱟ ᱠᱟᱜᱚᱡᱽ ᱛᱟᱞᱟᱛᱮ ᱟᱭᱢᱟ ᱱᱟᱣᱟ ᱱᱟᱣᱟ ᱟᱵᱚᱨᱮᱱ ᱚᱱᱚᱞᱤᱭᱟᱹ, ᱚᱱᱚᱬᱦᱤᱭᱟᱹ ᱠᱚ ᱩᱯᱮᱞ ᱟᱠᱟᱱᱟ᱾ ᱟᱫᱚ ᱚᱱᱟ ᱵᱟᱠᱷᱨᱟ ᱛᱮ ᱢᱤᱫ ᱫᱚᱦᱟ ᱵᱚᱱ ᱜᱟᱞᱢᱟᱨᱟᱣᱟ, ᱪᱮᱫ ᱮ ᱚᱞ ᱞᱮᱫᱟ᱾ ᱟᱨ ᱩᱱᱤᱭᱟᱜ ᱮᱱᱮᱢ ᱜᱮ ᱵᱟᱝ ᱪᱮᱫ ᱯᱟᱹᱨᱥᱤ ᱥᱟᱶᱦᱮᱫ ᱨᱮ, ᱱᱚᱣᱟ ᱵᱟᱠᱷᱨᱟ ᱛᱮ ᱛᱮᱦᱮᱧ ᱵᱚᱱ ᱜᱟᱞᱢᱟᱨᱟᱣᱟ᱾ ᱛᱚ ᱱᱟᱥᱮᱱᱟᱜ ᱮᱱᱦᱚᱸ ᱩᱱᱤᱭᱟᱜ ᱩᱱᱩᱨᱩᱢ ᱠᱟᱛᱷᱟ ᱱᱟᱥᱮᱧ ᱞᱟᱹᱭᱟ ᱡᱮ ᱵᱳᱰᱤᱝ ᱥᱟᱦᱮᱵᱽ ᱫᱚ ᱵᱟᱭᱵᱮᱞ ᱨᱮᱭᱟᱜ ᱱᱟᱣᱟ ᱱᱤᱭᱚᱢ, ᱢᱟᱨᱮ ᱱᱤᱭᱚᱢ, ᱜᱤᱨᱡᱟᱹ ᱫᱷᱟᱨᱟ ᱮᱢᱟᱱ ᱥᱟᱱᱛᱟᱲᱤ ᱛᱮ ᱛᱚᱨᱡᱚᱢᱟ ᱞᱮᱫᱟᱭ᱾ ᱚᱱᱟ ᱛᱟᱭᱚᱢ ᱫᱚ ᱥᱟᱱᱛᱟᱲᱤ ᱯᱟᱹᱨᱥᱤ ᱨᱮᱭᱟᱜ ᱨᱚᱱᱚᱲ ᱟᱹᱨᱤ ᱥᱮ ᱵᱮᱭᱟᱠᱚᱨᱚᱱ ᱡᱟᱦᱟᱸ ᱵᱚᱱ ᱢᱮᱱᱟ, ᱠᱟᱛᱷᱟ ᱜᱟᱵᱟᱱ, ᱥᱚᱱᱚᱫᱚᱨ ᱦᱚᱨᱟ, ᱯᱟᱹᱨᱥᱤ ᱨᱮᱭᱟᱜ ᱜᱩᱱᱢᱟᱱ ᱥᱮ ᱛᱮᱛᱮᱫ, ᱱᱚᱣᱟ ᱠᱚ ᱛᱩᱱᱠᱷᱤ ᱛᱚᱞᱟᱥ ᱠᱟᱛᱮ ᱚᱱᱟ ᱠᱚ ᱪᱮᱛᱟᱱ ᱨᱮ ᱚᱞ ᱵᱮᱞᱮ ᱮᱦᱚᱵ ᱞᱮᱱᱟ᱾ ᱚᱱᱟ ᱥᱟᱶᱛᱮ ᱥᱮᱨᱮᱧ, ᱵᱤᱱᱛᱤ, ᱠᱟᱹᱦᱱᱤ, ᱠᱩᱫᱩᱢ, ᱥᱚᱢᱟᱡᱽ ᱨᱮᱭᱟᱜ ᱟᱹᱨᱤᱪᱟᱹᱞᱤ, ᱞᱮᱠᱪᱟᱨ, ᱱᱮᱢᱟᱪᱟᱨ ᱮᱢᱟᱱ ᱠᱚ ᱛᱩᱢᱟᱹᱞ ᱟᱨ ᱠᱷᱚᱸᱫᱽᱨᱚᱸᱫᱽ ᱨᱮᱦᱚᱸᱭ ᱞᱟᱵᱷᱟᱨᱛᱷᱤ ᱞᱮᱱ ᱛᱟᱦᱮᱸᱫ᱾ ᱩᱱᱤᱭᱟᱜ ᱫᱚ ᱟᱭᱢᱟ ᱯᱩᱛᱷᱤ ᱢᱮᱱᱟᱜ ᱠᱟᱫᱟ, ᱚᱱᱟ ᱠᱚ ᱚᱠᱟ ᱫᱚ ᱥᱟᱱᱛᱟᱲᱤ ᱛᱮ, ᱚᱠᱟ ᱫᱚ ᱤᱝᱨᱮᱡᱤ ᱛᱮ᱾ ᱚᱱᱟ ᱠᱚ ᱢᱩᱫᱽᱨᱮ ᱮ ᱥᱟᱱᱛᱟᱞ ᱯᱨᱟᱭᱢᱟᱨ, ᱵᱷᱩᱞᱤᱧ ᱞᱟᱹᱭ ᱠᱮᱫᱟ, A Santali Grammar for Beginners, 1929 ᱨᱮ ᱡᱟᱦᱟᱸ ᱩᱪᱷᱟᱹᱱ ᱞᱮᱱ᱾ ᱫᱚᱥᱟᱨᱟᱜ ᱫᱚ Materials for a Santali Grammar, Part 1, Part 2᱾ ᱚᱱᱠᱟᱜᱮ ᱩᱱᱤᱭᱟᱜ ᱡᱚᱛᱚ ᱠᱷᱚᱱ ᱚᱥᱟᱢᱵᱷᱮᱲ ᱮᱱᱮᱢ ᱡᱟᱦᱟᱸ ᱵᱚᱱ ᱢᱮᱱ ᱫᱟᱲᱮᱭᱟᱜᱼᱟ, ᱥᱟᱱᱛᱟᱞ ᱰᱤᱠᱥᱱᱟᱨᱤ, ᱚᱱᱟ ᱫᱚ ᱢᱚᱬᱮ ᱦᱟᱹᱴᱤᱧ ᱛᱮ ᱩᱪᱷᱟᱹᱱ ᱟᱠᱟᱱᱟ, ᱡᱟᱦᱟᱸ ᱫᱚ ᱢᱚᱬᱮ ᱜᱚᱴᱮᱱ ᱵᱷᱚᱞᱤᱭᱩᱢ ᱛᱮ ᱩᱪᱷᱟᱹᱱ ᱟᱠᱟᱱᱟ ᱥᱟᱱᱛᱟᱞ ᱰᱤᱠᱥᱱᱟᱨᱤ, 1932 ᱠᱷᱚᱱ 1936 ᱥᱟᱞ ᱦᱟᱹᱵᱤᱡ ᱛᱮ᱾ ᱱᱚᱣᱟ ᱰᱤᱠᱥᱱᱟᱨᱤ ᱨᱮᱫᱚ ᱡᱚᱛᱚ ᱛᱮ 40,000 ᱥᱮ 40,000 ᱠᱷᱚᱱ ᱦᱚᱸ ᱡᱟᱹᱥᱛᱤ ᱥᱚᱵᱫᱚ ᱵᱷᱟᱱᱰᱟᱨ ᱥᱮ ᱠᱟᱛᱷᱟ ᱢᱩᱨᱟᱹᱭ ᱢᱮᱱᱟᱜ ᱠᱟᱫᱟ᱾ ᱱᱚᱣᱟ ᱫᱚ ᱥᱟᱱᱛᱟᱲᱤ ᱯᱟᱹᱨᱥᱤ ᱨᱮᱭᱟᱜ ᱢᱤᱫᱴᱮᱱ ᱢᱟᱨᱟᱝ ᱫᱟᱢᱟᱱ ᱫᱷᱚᱱ᱾ ᱚᱱᱟ ᱵᱮᱜᱚᱨ ᱵᱳᱰᱤᱝ ᱥᱟᱦᱮᱵᱽ ᱫᱚ ᱦᱚᱲ ᱠᱟᱹᱦᱱᱤ ᱠᱚ 1924, A Chapter of Santali Folklore 1924, Santal Folk Tales Part 1, Part 2, Part 3, ᱩᱱᱟᱹᱜ ᱜᱚᱴᱮᱱ ᱦᱟᱹᱴᱤᱧ᱾ ᱚᱱᱠᱟᱜᱮ ᱤᱝᱨᱮᱡᱤ ᱛᱮ Traditional and Institution of the Santals, ᱡᱟᱦᱟᱸ ᱦᱚᱲ ᱠᱚᱨᱮ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮᱭᱟᱜ ᱛᱚᱨᱡᱚᱢᱟ ᱤᱝᱨᱮᱡᱤ, Studies in Santali Medicine and Connected Folklore, Part 1, Part 2, Part 3᱾ ᱱᱚᱝᱠᱟ ᱟᱭᱢᱟ ᱚᱱᱚᱞ ᱠᱚ ᱩᱱᱤ ᱫᱚ ᱚᱞ ᱦᱚᱴᱚ ᱟᱠᱟᱫᱟᱭ᱾ ᱟᱨ ᱚᱱᱟ ᱠᱚ ᱫᱚ ᱱᱚᱰᱮ ᱚᱞ ᱠᱟᱛᱮ ᱟᱠᱚ ᱫᱤᱥᱚᱢ ᱛᱮ ᱨᱩᱣᱟᱹᱲᱮᱱᱟ᱾ 44 ᱥᱮᱨᱢᱟ ᱟᱵᱚ ᱫᱤᱥᱚᱢ ᱨᱮ ᱛᱟᱦᱮᱸ ᱠᱟᱛᱮ ᱟᱠᱚ ᱫᱤᱥᱚᱢ ᱛᱮ ᱨᱩᱣᱟᱹᱲ ᱥᱮᱱ ᱮᱱᱟ᱾ ᱟᱨ ᱚᱸᱰᱮᱱᱟᱜ ᱚᱥᱞᱳ ᱤᱭᱩᱱᱤᱵᱷᱟᱨᱥᱤᱴᱤ, ᱱᱚᱨᱣᱮ ᱨᱮᱭᱟᱜ ᱟᱹᱰᱤ ᱧᱩᱛᱩᱢᱟᱱ ᱤᱭᱩᱱᱤᱵᱷᱟᱨᱥᱤᱴᱤ ᱚᱥᱞᱳ ᱨᱮ ᱚᱱᱟ ᱠᱚᱫᱚ ᱡᱚᱢᱟ ᱠᱟᱫᱟᱭ᱾ ᱟᱨ ᱥᱩᱨ ᱫᱤᱱ ᱚᱱᱟ ᱠᱷᱚᱱ ᱜᱮ ᱟᱵᱚ ᱫᱚ 1988 ᱥᱟᱞ ᱨᱮ ᱠᱳᱞᱠᱟᱛᱟ ᱨᱮᱭᱟᱜ Santali Literary and Cultural Society ᱟᱜ ᱠᱩᱨᱩᱢᱩᱴᱩ ᱛᱮ ᱢᱟᱭᱠᱨᱳᱯᱷᱤᱞᱢ ᱠᱟᱛᱮ 13 ᱦᱤᱸᱥ ᱛᱮ ᱚᱱᱟ ᱢᱟᱭᱠᱨᱳᱯᱷᱤᱞᱢ ᱟᱹᱜᱩ ᱦᱩᱭ ᱠᱟᱱᱟ᱾ ᱟᱨ ᱟᱵᱚ ᱫᱤᱥᱚᱢ ᱨᱮ ᱮᱥᱤᱭᱟᱴᱤᱠ ᱥᱳᱥᱟᱭᱴᱤ ᱠᱳᱞᱠᱟᱛᱟ, ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱨᱟᱸᱪᱤ ᱵᱤᱥᱥᱚᱵᱤᱫᱽᱫᱟᱞᱚᱭ ᱟᱨ ᱮᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱨᱮ ᱚᱱᱟ ᱠᱚᱫᱚ ᱡᱚᱜᱟᱣ ᱫᱚᱦᱚ ᱦᱩᱭ ᱠᱟᱱᱟ᱾ ᱛᱟᱭᱚᱢ ᱫᱟᱨᱟᱢ ᱥᱩᱵᱩᱫᱤᱭᱟᱹ ᱯᱟᱹᱴᱷᱩᱣᱟᱹ ᱠᱚ, ᱠᱷᱚᱸᱫᱽᱨᱚᱸᱫᱤᱭᱟᱹ ᱠᱚ ᱚᱱᱟ ᱯᱟᱲᱦᱟᱣ ᱠᱟᱛᱮ ᱠᱚ ᱛᱩᱱᱠᱷᱤ ᱛᱚᱞᱟᱥᱟ, ᱱᱚᱣᱟ ᱟᱥᱟ ᱛᱮᱜᱮ᱾ ᱛᱚ ᱱᱩᱭ ᱵᱳᱰᱤᱝ ᱥᱟᱦᱮᱵᱽ ᱟᱵᱚ ᱫᱤᱥᱚᱢ ᱛᱮ, ᱟᱠᱚ ᱫᱤᱥᱚᱢ ᱛᱮ ᱨᱩᱣᱟᱹᱲ ᱥᱮᱱ ᱮᱱᱟ᱾ ᱟᱨ ᱟᱭᱢᱟ ᱠᱟᱛᱷᱟ ᱢᱮᱱᱟᱜ ᱟᱠᱟᱫᱟ᱾ ᱛᱚ ᱱᱚᱜᱼᱚᱭ ᱡᱟᱦᱟᱸᱧ ᱞᱟᱹᱭ ᱠᱮᱫ, ᱱᱚᱣᱟ ᱠᱚ ᱵᱷᱤᱛᱨᱤ ᱨᱮ ᱪᱮᱫ ᱢᱮᱱᱟᱜᱼᱟ, ᱱᱚᱣᱟ ᱯᱩᱛᱷᱤ ᱨᱮ ᱪᱮᱫ ᱠᱚ ᱠᱟᱛᱷᱟ ᱢᱮᱱᱟᱜᱼᱟ, ᱚᱱᱟ ᱵᱟᱠᱷᱨᱟ ᱛᱮ ᱱᱟᱦᱟᱜ ᱵᱚᱱ ᱜᱟᱞᱢᱟᱨᱟᱣᱟ᱾ ᱱᱚᱰᱮ ᱟᱭᱢᱟ ᱯᱮᱲᱟ ᱠᱚ, ᱚᱱᱚᱞᱤᱭᱟᱹ ᱠᱚ, ᱚᱱᱚᱬᱦᱤ ᱠᱚ ᱦᱮᱱᱟᱜ ᱟᱠᱟᱫ ᱠᱚᱣᱟ, ᱩᱱᱠᱩ ᱠᱚ ᱞᱟᱹᱭ ᱛᱟᱵᱚᱱᱟ᱾ ᱟᱨ ᱱᱚᱣᱟ ᱨᱮ ᱱᱚᱝᱠᱟ ᱠᱟᱛᱮ ᱜᱟᱞᱢᱟᱨᱟᱣ ᱵᱚᱱ ᱞᱟᱦᱟ ᱤᱫᱤᱭᱟ᱾ ᱥᱟᱱᱟᱢ ᱠᱚ ᱱᱤᱛᱚᱜ ᱫᱚ ᱱᱤᱭᱟᱹ ᱜᱮ ᱢᱮᱱ ᱠᱟᱛᱮᱧ ᱮᱦᱚᱵ ᱢᱩᱪᱟᱹᱫ ᱮᱫᱟ᱾ ᱵᱚᱱ ᱟᱸᱡᱚᱢ ᱠᱮᱫᱟ ᱡᱮ ᱵᱳᱰᱤᱝ ᱥᱟᱦᱮᱵᱽ ᱦᱚᱲ ᱠᱟᱹᱦᱱᱤ ᱠᱚ, ᱥᱮᱫᱟᱭ ᱨᱮᱭᱟᱜ ᱡᱟᱦᱟᱸ ᱠᱟᱹᱦᱱᱤ ᱧᱩᱛᱩᱢ ᱠᱟᱫᱟᱭ ᱦᱚᱲ ᱠᱟᱹᱦᱱᱤ, ᱚᱱᱟ ᱪᱷᱟᱯᱟ ᱥᱚᱫᱚᱨ ᱞᱮᱫᱟ 1924 ᱨᱮ᱾ ᱟᱨᱦᱚᱸ ᱚᱱᱟ ᱠᱚᱜᱮ ᱤᱝᱨᱮᱡᱤ ᱛᱮᱦᱚᱸ ᱦᱩᱭ ᱠᱟᱱᱟ, ᱯᱷᱳᱠ ᱴᱮᱞᱥ ᱮᱢᱟᱱ ᱧᱩᱛᱩᱢ ᱠᱟᱫᱟᱭ᱾ ᱚᱱᱟ ᱵᱟᱠᱷᱨᱟ ᱛᱮ ᱠᱟᱹᱴᱤᱡ ᱤᱧ ᱞᱟᱹᱭ ᱛᱟᱵᱚᱱᱟ᱾ ᱱᱚᱣᱟ ᱠᱚ ᱩᱱᱤ ᱛᱩᱢᱟᱹᱞᱟᱜ ᱥᱮᱫᱟᱭ ᱠᱟᱹᱦᱱᱤ ᱵᱟᱠᱷᱨᱟ ᱛᱮ ᱵᱟᱰᱟᱭ ᱠᱟᱱᱟ, ᱵᱳᱰᱤᱝ ᱥᱟᱦᱮᱵᱽ ᱫᱚ 1588 ᱜᱚᱴᱟᱝ ᱦᱚᱲ ᱠᱟᱹᱦᱱᱤ ᱛᱩᱢᱟᱹᱞ ᱞᱮᱫ ᱛᱟᱦᱮᱱᱟ᱾ ᱱᱚᱣᱟ ᱠᱚ ᱠᱟᱹᱦᱱᱤ ᱨᱮᱫᱚ ᱛᱩᱭᱩ, ᱛᱟᱹᱨᱩᱵ, ᱠᱩᱞ, ᱵᱟᱱᱟ, ᱪᱮᱢᱮᱧ, ᱠᱩᱞᱟᱹᱭ ᱮᱢᱟᱱ ᱡᱤᱵᱽ ᱡᱤᱭᱟᱹᱞᱤ ᱥᱟᱶᱛᱮ ᱢᱟᱹᱱᱢᱤᱭᱟᱜ ᱠᱟᱛᱷᱟ ᱢᱮᱱᱟᱜ ᱠᱟᱫᱟ᱾ ᱚᱱᱠᱟᱜᱮ ᱵᱷᱩᱛ, ᱪᱩᱲᱤᱱ, ᱨᱟᱹᱠᱟᱹᱥ, ᱰᱟᱹᱱ, ᱡᱩᱜᱤᱱ, ᱵᱚᱸᱜᱟ ᱠᱚᱲᱟ, ᱵᱚᱸᱜᱟ ᱠᱩᱲᱤ, ᱡᱩᱜᱤ ᱮᱢᱟᱱ ᱠᱚᱣᱟᱜ ᱱᱟᱱᱟ ᱦᱩᱱᱟᱹᱨ ᱠᱟᱹᱦᱱᱤ ᱢᱚᱡᱽ ᱛᱮ ᱜᱟᱵᱟᱱ ᱠᱟᱱᱟ᱾ ᱱᱮ ᱥᱩᱨ ᱫᱤᱱ ᱚᱱᱚᱞᱤᱭᱟᱹ ᱠᱨᱤᱥᱱᱚ ᱦᱮᱢᱵᱨᱚᱢ ᱟᱨ ᱥᱩᱢᱤ ᱦᱮᱢᱵᱨᱚᱢ ᱫᱚ ᱵᱳᱰᱤᱝ ᱥᱟᱦᱮᱵᱟᱜ ᱚᱱᱟ ᱠᱚ ᱠᱷᱚᱱᱟᱜ 93 ᱥᱮ 93 ᱜᱚᱴᱟᱝ ᱠᱟᱹᱦᱱᱤ ᱵᱟᱪᱷᱟᱣ ᱠᱟᱛᱮ ᱠᱤᱱ ᱪᱷᱟᱯᱟ ᱥᱚᱫᱚᱨ ᱠᱟᱫᱟ᱾ ᱪᱟᱹᱨᱤᱛ ᱞᱮᱠᱟᱛᱮ ᱚᱱᱟ ᱠᱚ ᱦᱚᱲ ᱠᱟᱹᱦᱱᱤ ᱫᱚ 64 ᱥᱮ 64 ᱜᱚᱴᱮᱱ ᱛᱷᱚᱠ ᱨᱮᱠᱤᱱ ᱦᱟᱹᱴᱤᱧ ᱠᱟᱫᱟ᱾ ᱡᱮᱞᱮᱠᱟ, ᱢᱤᱫ, ᱛᱩᱭᱩ ᱟᱨ ᱛᱟᱹᱨᱩᱵ ᱠᱚᱣᱟᱜ ᱪᱟᱹᱨᱤᱛ, ᱜᱚᱜᱚ ᱦᱚᱲ ᱠᱚᱣᱟᱜ ᱪᱟᱹᱨᱤᱛ, ᱯᱷᱩᱞᱟᱹ ᱠᱟᱹᱥᱤᱭᱟᱹ ᱟᱨ ᱰᱟᱦᱩᱨ ᱵᱩᱞᱟᱹᱝ ᱥᱮ ᱰᱤᱝᱜᱽᱨᱟᱹ ᱠᱚᱣᱟᱜ ᱪᱟᱹᱨᱤᱛ, ᱵᱷᱩᱛ ᱵᱚᱸᱜᱟ ᱟᱨ ᱨᱟᱹᱠᱟᱹᱥ ᱠᱚᱣᱟᱜ ᱪᱟᱹᱨᱤᱛ, ᱡᱩᱜᱤ ᱪᱟᱹᱨᱤᱛ, ᱨᱟᱡᱽ ᱨᱟᱯᱟᱡᱽ ᱠᱚᱣᱟᱜ ᱪᱟᱹᱨᱤᱛ, ᱠᱩᱲᱤᱭᱟᱹ ᱟᱨ ᱞᱮᱞᱦᱟ ᱦᱚᱲ ᱠᱚᱣᱟᱜ ᱪᱟᱹᱨᱤᱛ, ᱜᱩᱛᱤ ᱠᱟᱹᱲᱢᱤ ᱠᱚᱣᱟᱜ ᱪᱟᱹᱨᱤᱛ, ᱫᱩᱸᱫᱤ ᱠᱩᱲᱤᱭᱟᱜ ᱪᱟᱹᱨᱤᱛ, ᱨᱟᱭᱵᱟᱨ ᱠᱚᱣᱟᱜ ᱪᱟᱹᱨᱤᱛ, ᱢᱚᱦᱟᱡᱚᱱ ᱟᱨ ᱠᱷᱟᱛᱚᱠ ᱠᱚᱣᱟᱜ ᱪᱟᱹᱨᱤᱛ, ᱱᱚᱝᱠᱟ ᱟᱭᱢᱟ ᱞᱮᱠᱟ ᱛᱷᱚᱠ ᱨᱮ ᱚᱱᱟ ᱠᱚᱫᱚ ᱦᱟᱹᱴᱤᱧ ᱠᱟᱱᱟ᱾ ᱧᱩᱢ ᱵᱷᱤᱱᱟᱹ ᱠᱟᱛᱮ ᱟᱨᱦᱚᱸ ᱞᱟᱹᱭ ᱞᱮᱠᱷᱟᱱ, ᱛᱩᱭᱩ ᱪᱟᱹᱨᱤᱛ ᱫᱚ ᱡᱚᱛᱚ ᱠᱷᱚᱱ ᱞᱟᱦᱟᱛᱮ ᱞᱟᱹᱞᱟᱹᱭ ᱦᱩᱭᱩᱜᱼᱟ, ᱡᱮᱞᱮᱠᱟ ᱛᱩᱭᱩ ᱟᱨ ᱦᱟᱲᱟᱢ ᱵᱩᱰᱷᱤ, ᱛᱩᱭᱩ ᱟᱨ ᱛᱟᱹᱨᱩᱵ, ᱛᱩᱭᱩ ᱵᱤᱪᱟᱹᱨ, ᱛᱩᱭᱩ ᱟᱨ ᱦᱚᱲ ᱠᱚᱲᱟ, ᱛᱩᱭᱩ ᱟᱨ ᱨᱟᱡᱽ ᱦᱚᱯᱚᱱ, ᱛᱩᱭᱩ ᱟᱨ ᱠᱩᱞᱟᱹᱭ, ᱛᱩᱭᱩ ᱟᱨ ᱠᱚᱸᱜ, ᱛᱩᱭᱩ ᱟᱨ ᱥᱤᱢ ᱦᱚᱯᱚᱱ, ᱱᱚᱝᱠᱟ ᱟᱭᱢᱟ ᱠᱟᱹᱦᱱᱤ ᱢᱮᱱᱟᱜ ᱟᱠᱟᱫᱟ᱾ ᱚᱱᱠᱟ ᱜᱮ ᱟᱨᱦᱚᱸ ᱠᱩᱞ ᱵᱟᱱᱟ ᱟᱨ ᱛᱟᱹᱨᱩᱵ ᱠᱟᱹᱦᱱᱤ ᱦᱚᱸ ᱱᱚᱣᱟ ᱯᱩᱛᱷᱤ ᱨᱮ ᱟᱹᱰᱤ ᱥᱟᱸᱜᱮ ᱢᱮᱱᱟᱜ ᱟᱠᱟᱫᱟ᱾ ᱡᱮᱞᱮᱠᱟ ᱠᱩᱞ ᱟᱨ ᱠᱩᱞᱟᱹᱭ, ᱠᱩᱞ ᱟᱨ ᱵᱟᱱᱟ, ᱠᱩᱞ ᱵᱟᱱᱟ ᱛᱩᱭᱩ ᱟᱨ ᱠᱩᱢᱵᱽᱲᱩ ᱮᱢᱟᱱ ᱠᱚᱣᱟᱜ ᱠᱟᱹᱦᱱᱤ᱾ ᱮᱠᱮᱱ ᱤᱱᱟᱹ ᱫᱚ ᱵᱟᱝ, ᱨᱟᱹᱠᱟᱹᱥ ᱨᱮᱭᱟᱜ ᱠᱟᱛᱷᱟ, ᱨᱟᱡᱽ ᱦᱚᱯᱚᱱ ᱟᱨ ᱨᱟᱹᱠᱟᱹᱥ, ᱨᱟᱹᱠᱟᱹᱥ ᱟᱨ ᱰᱚᱢ ᱮᱢᱟᱱ ᱱᱚᱝᱠᱟᱱ ᱟᱹᱰᱤ ᱢᱚᱡᱽ ᱢᱚᱡᱽ ᱠᱟᱹᱦᱱᱤ, ᱥᱮᱫᱟᱭ ᱠᱟᱹᱦᱱᱤ ᱡᱟᱦᱟᱸ ᱵᱚᱱ ᱢᱮᱱ, ᱚᱱᱟ ᱛᱩᱢᱟᱹᱞ ᱠᱟᱛᱮ ᱱᱚᱣᱟ ᱯᱩᱛᱷᱤ ᱨᱮ ᱥᱮᱞᱮᱫ ᱠᱟᱫᱟ᱾ ᱚᱱᱟ ᱠᱚ ᱫᱚ ᱟᱸᱡᱚᱢ ᱡᱚᱝ ᱡᱮᱞᱮᱠᱟ ᱨᱟᱹᱥᱠᱟᱹ ᱵᱩᱡᱩᱜᱼᱟ, ᱚᱱᱠᱟ ᱜᱮ ᱵᱚᱛᱚᱨ ᱦᱚᱸ ᱛᱮᱦᱚᱸ ᱦᱚᱲᱢᱚ ᱥᱤᱦᱨᱟᱹᱣ ᱜᱚᱫᱚᱜᱼᱟ ᱱᱚᱣᱟ ᱠᱚ ᱠᱟᱹᱦᱱᱤ ᱨᱮ᱾ ᱱᱚᱣᱟ ᱫᱚ ᱥᱮᱫᱟᱭ ᱠᱷᱚᱱ ᱟᱵᱚᱨᱮᱱ ᱦᱟᱯᱲᱟᱢ ᱠᱚ ᱢᱚᱪᱟ ᱢᱚᱪᱟ ᱛᱮᱠᱚ ᱞᱟᱹᱭ ᱟᱹᱜᱩ ᱠᱟᱫᱟ, ᱚᱱᱟᱜᱮ ᱵᱳᱰᱤᱝ ᱥᱟᱦᱮᱵᱽ ᱫᱚᱭ ᱛᱩᱢᱟᱹᱞ ᱠᱟᱫᱟ᱾ ᱛᱚ ᱟᱫᱚᱢᱟᱜ ᱱᱚᱣᱟ ᱠᱚ ᱦᱚᱲ ᱠᱟᱹᱦᱱᱤ ᱨᱮᱫᱚ ᱥᱤᱠᱷᱟᱹᱣᱱᱟ ᱠᱟᱛᱷᱟ ᱢᱮᱱᱟᱜ ᱠᱷᱟᱱ, ᱟᱫᱚ ᱟᱫᱚᱢᱟᱜ ᱨᱮᱫᱚ ᱞᱟᱸᱫᱟ ᱨᱟᱥᱟ ᱢᱚᱱᱮ ᱡᱤᱣᱤ ᱨᱮ ᱥᱟᱨᱥᱟᱣ ᱜᱚᱫᱚᱜᱼᱟ᱾ ᱡᱮᱞᱮᱠᱟ ᱨᱟᱡᱽ ᱨᱮᱱ ᱥᱤᱯᱟᱹᱦᱤ, ᱦᱟᱲᱟᱢ ᱵᱩᱰᱷᱤ ᱠᱷᱟᱹᱯᱟᱹᱨᱤᱭᱟᱹ, ᱮᱭᱟᱭ ᱠᱚᱲᱟ ᱢᱤᱫ ᱢᱤᱥᱮᱨᱟ, ᱦᱚᱲ ᱟᱨ ᱠᱩᱞᱟᱹᱭ, ᱯᱮᱭᱟ ᱞᱮᱞᱦᱟ ᱠᱚᱲᱟ, ᱞᱮᱞᱦᱟ ᱡᱟᱶᱟᱭ, ᱱᱚᱝᱠᱟ ᱟᱭᱢᱟ ᱠᱟᱹᱦᱱᱤ ᱧᱩᱢ ᱦᱟᱞᱟᱝ ᱜᱟᱱᱚᱜᱼᱟ᱾ ᱚᱱᱟ ᱵᱮᱜᱚᱨ ᱡᱩᱜᱤ ᱞᱟᱹᱭ ᱛᱮᱦᱚᱸ, ᱡᱟᱦᱟᱸ ᱫᱚ ᱥᱟᱫᱷᱩ, ᱡᱩᱜᱤ ᱦᱚᱸ ᱥᱟᱱᱛᱟᱲ ᱥᱚᱢᱟᱡᱽ ᱨᱮ ᱟᱹᱰᱤ ᱜᱟᱱ ᱴᱷᱟᱶ ᱠᱚ ᱦᱟᱢᱮᱴ ᱟᱠᱟᱫᱟ᱾ ᱥᱮᱨᱮᱧ ᱨᱮ ᱡᱮᱞᱮᱠᱟ ᱢᱮᱱᱟᱜᱼᱟ, ᱜᱟᱢ ᱠᱟᱹᱦᱱᱤ ᱨᱮᱦᱚᱸ ᱚᱱᱠᱟ ᱜᱮ ᱡᱩᱜᱤ ᱪᱟᱹᱨᱤᱛ, ᱟᱢ ᱫᱚ ᱡᱩᱜᱤ ᱦᱚ ᱡᱩᱜᱤ, ᱫᱤᱥᱚᱢ ᱡᱩᱜᱤᱢ ᱫᱟᱬᱟᱱᱟ, ᱮᱸᱜᱮᱧ ᱟᱯᱩᱧ ᱡᱩᱫᱤ ᱠᱷᱚᱵᱚᱨ ᱞᱟᱹᱭᱟᱹᱧ ᱢᱮ, ᱱᱚᱜᱼᱚᱭ ᱡᱩᱜᱤ, ᱛᱚ ᱡᱩᱜᱤ ᱪᱟᱹᱨᱤᱛ ᱢᱮᱱᱟᱜᱼᱟ᱾ ᱡᱮᱞᱮᱠᱟ ᱵᱟᱨ ᱫᱷᱟᱣᱮ ᱨᱟᱡᱽ ᱮᱱᱟ, ᱡᱩᱜᱤ ᱜᱚᱸᱥᱟᱭᱟᱜ ᱠᱟᱛᱷᱟ, ᱢᱤᱫᱴᱮᱱ ᱨᱟᱡᱽ ᱟᱨ ᱡᱩᱜᱤ, ᱡᱩᱜᱤ ᱵᱷᱚᱨ ᱨᱮᱭᱟᱜ ᱡᱷᱟᱫᱮᱥ ᱡᱩᱜᱤ ᱮᱢᱟᱱ ᱮᱢᱟᱱ ᱠᱚᱣᱟᱜ ᱠᱟᱛᱷᱟ᱾ ᱚᱱᱠᱟ ᱟᱨᱦᱚᱸ ᱢᱮᱱᱟᱜᱼᱟ ᱱᱚᱣᱟ ᱠᱚ ᱠᱟᱹᱦᱱᱤ ᱨᱮ, ᱥᱟᱠᱨᱟᱛ ᱨᱮ ᱵᱮᱡᱷᱟ ᱛᱩᱧ ᱫᱚ ᱪᱮᱫᱟᱜ, ᱵᱟᱯᱞᱟ ᱨᱮ ᱠᱷᱟᱸᱰᱟ ᱫᱟᱜ ᱫᱚ ᱪᱮᱫᱟᱜ, ᱵᱟᱨᱮ ᱤᱛᱟᱹᱫ ᱜᱮ ᱵᱟᱝ ᱪᱮᱫᱟᱜ, ᱱᱚᱣᱟ ᱠᱚ ᱠᱟᱛᱷᱟ ᱚᱲᱮ ᱚᱲᱯᱟᱛ ᱱᱚᱣᱟ ᱯᱩᱛᱷᱤ ᱨᱮ ᱢᱮᱱᱟᱜ ᱠᱟᱫᱟ᱾ ᱠᱟᱹᱦᱱᱤ ᱛᱟᱞᱟᱛᱮ ᱦᱚᱲ ᱦᱚᱯᱚᱱᱟᱜ ᱥᱚᱢᱟᱡᱽ, ᱟᱹᱨᱤᱪᱟᱹᱞᱤ, ᱵᱚᱸᱜᱟ ᱵᱩᱨᱩ, ᱫᱷᱚᱨᱚᱢ, ᱞᱮᱠᱪᱟᱨ ᱱᱮᱢᱟᱪᱟᱨ, ᱮᱱᱮᱡ ᱥᱮᱨᱮᱧ, ᱡᱚᱢ ᱧᱩ, ᱦᱚᱨᱚᱜ ᱵᱟᱸᱫᱮ ᱮᱢᱟᱱ ᱨᱮᱭᱟᱜ ᱪᱤᱛᱟᱹᱨ ᱦᱚᱸ ᱟᱹᱰᱤ ᱯᱷᱟᱨᱪᱟ ᱜᱮ ᱯᱷᱩᱴᱮᱞ ᱟᱠᱟᱱᱟ᱾ ᱢᱤᱫ ᱠᱟᱛᱷᱟ ᱛᱮ, ᱦᱚᱲ ᱦᱚᱯᱚᱱᱟᱜ ᱵᱩᱜᱤ ᱵᱟᱹᱲᱤᱡ, ᱫᱤᱥ ᱦᱩᱫᱤᱥ, ᱩᱭᱦᱟᱹᱨ ᱵᱷᱟᱵᱽᱱᱟ, ᱯᱟᱹᱛᱭᱟᱹᱣ ᱟᱨ ᱡᱤᱭᱚᱱ ᱫᱚᱨᱥᱚᱱ ᱦᱚᱸ ᱱᱚᱣᱟ ᱠᱚ ᱠᱟᱹᱦᱱᱤ ᱨᱮ ᱥᱟᱨ ᱥᱟᱫᱽᱞᱮ ᱠᱟᱱᱟ᱾ ᱟᱵᱚ ᱫᱤᱥᱚᱢ ᱨᱮᱭᱟᱜ ᱡᱟᱛᱚᱠᱮᱨ ᱜᱚᱞᱯᱚ, ᱠᱚᱛᱷᱟ ᱥᱚᱨᱤᱛ ᱥᱟᱜᱚᱨ, ᱦᱤᱛᱳᱯᱚᱫᱮᱥ, ᱵᱟঙᱟᱞᱤ ᱨᱩᱯᱠᱚᱛᱷᱟ, ᱨᱩᱯᱠᱚᱛᱷᱟ ᱨᱮᱭᱟᱜ ᱵᱷᱟᱵᱽ ᱫᱤᱥᱟᱹ ᱠᱟᱛᱮ ᱛᱩᱞᱟᱹᱡᱚᱠᱷᱟ ᱞᱮᱠᱷᱟᱱ ᱱᱚᱣᱟ ᱠᱚ ᱠᱟᱹᱦᱱᱤ ᱨᱮᱭᱟᱜ ᱥᱟᱶᱦᱮᱫᱤᱭᱟᱹ ᱜᱚᱱᱚᱝ ᱫᱚ ᱟᱹᱰᱤ ᱛᱮᱫ ᱢᱮᱱᱟᱜ ᱠᱟᱫᱟ᱾ ᱩᱱᱤ ᱵᱟᱹᱵᱩᱣᱟᱜ ᱧᱩᱛᱩᱢ ᱱᱚᱰᱮ ᱚᱞᱤᱧ ᱵᱳᱰᱤᱝ ᱥᱟᱦᱮᱵᱽ ᱫᱚ ᱱᱚᱣᱟ ᱠᱚ ᱦᱚᱲ ᱠᱟᱹᱦᱱᱤ ᱛᱩᱢᱟᱹᱞ ᱟᱨ ᱛᱚᱨᱡᱚᱢᱟ ᱠᱟᱛᱮ ᱢᱤᱫ ᱢᱟᱨᱟᱝ ᱥᱟᱹᱣᱠᱟᱹᱭ ᱩᱫᱩᱜ ᱠᱟᱫᱟ, ᱡᱟᱦᱟᱸ ᱫᱚ ᱟᱵᱚ ᱡᱟᱹᱛᱟᱜ ᱥᱮ ᱥᱟᱶᱦᱮᱫ ᱨᱮᱭᱟᱜ ᱢᱟᱨᱟᱝ ᱫᱷᱚᱱ ᱠᱟᱱᱟ᱾ ᱱᱤᱛᱚᱜ ᱟᱨ ᱢᱤᱫᱴᱮᱱ ᱠᱷᱟᱴᱚ ᱢᱟᱪᱷᱟ ᱛᱤᱧ ᱞᱟᱹᱭ ᱛᱟᱵᱚᱱᱟ, ᱡᱟᱦᱟᱸ ᱫᱚᱵᱚᱱ ᱜᱟᱞᱢᱟᱨᱟᱣ ᱠᱮᱫ ᱜᱮᱭᱟ, ᱨᱟᱱᱤ ᱞᱩᱰᱟᱹ ᱨᱮᱭᱟᱜ ᱠᱟᱛᱷᱟ᱾ ᱵᱳᱰᱤᱝ ᱥᱟᱦᱮᱵᱽ ᱫᱚ Studies in Santal Medicine and Connected Folklore ᱧᱩᱛᱩᱢ ᱛᱮ ᱢᱤᱫᱴᱮᱱ ᱨᱟᱱ ᱨᱮᱦᱮᱫ ᱨᱮᱭᱟᱜ ᱯᱩᱛᱷᱤ ᱪᱷᱟᱯᱟ ᱥᱚᱫᱚᱨ ᱠᱟᱫᱟ᱾ ᱟᱨ ᱮᱛᱚᱦᱚᱵ ᱨᱮ ᱱᱚᱝᱠᱟᱭ ᱚᱞ ᱠᱟᱫᱟ, ᱡᱟᱦᱟᱸᱭ ᱢᱤᱫ ᱦᱚᱲ ᱦᱚᱯᱚᱱ ᱱᱚᱣᱟ ᱯᱩᱛᱷᱤᱢ ᱯᱟᱲᱦᱟᱣ ᱟᱨᱮᱢ ᱛᱚᱞᱟᱥ ᱠᱷᱟᱱ, ᱟᱨ ᱡᱟᱦᱟᱸ ᱨᱮ ᱟᱸᱫᱷᱟ ᱥᱮ ᱵᱷᱩᱞ ᱮᱢ ᱧᱟᱢ ᱛᱤᱭᱳᱜ ᱠᱷᱟᱱ, ᱫᱟᱭᱟ ᱠᱟᱛᱮ ᱤᱠᱟᱹ ᱠᱟᱹᱧ ᱢᱮ ᱵᱟᱲᱮ᱾ ᱛᱤᱱ ᱢᱟᱨᱟᱝ ᱠᱟᱛᱷᱟ᱾ ᱢᱟᱨᱟᱝ ᱦᱚᱲ ᱫᱚ ᱦᱩᱰᱤᱧᱚᱜᱼᱟ᱾ বড় যদি হতে চাও, ছোট হও তবে। ᱛᱚ ᱱᱩᱱᱟᱹᱜ ᱠᱟᱛᱮ ᱦᱚᱸᱭ ᱢᱮᱱᱫᱟ, ᱤᱧᱟᱹᱜ ᱮᱛᱚᱢ ᱠᱚᱭᱮ ᱦᱩᱭ ᱫᱟᱲᱮᱭᱟᱜᱼᱟ, ᱵᱷᱩᱞ ᱦᱩᱭ ᱫᱟᱲᱮᱭᱟᱜᱼᱟ, ᱤᱠᱟᱹ ᱠᱟᱹᱧ ᱯᱮ᱾ ᱱᱚᱣᱟ ᱠᱚ ᱠᱟᱹᱦᱱᱤ ᱛᱩᱢᱟᱹᱞ ᱨᱮ ᱵᱳᱰᱤᱝ ᱥᱟᱦᱮᱵᱽ ᱫᱚ ᱟᱭᱢᱟ ᱦᱚᱲ ᱦᱚᱯᱚᱱᱟᱜ ᱜᱚᱲᱚᱭ ᱦᱟᱛᱟᱣ ᱞᱮᱫᱟ᱾ ᱩᱱᱠᱩ ᱫᱚᱠᱚ ᱦᱩᱭᱩᱜ ᱠᱟᱱᱟ ᱢᱩᱦᱩᱞ ᱯᱟᱦᱟᱲᱤ ᱨᱮᱱ ᱥᱟᱜᱽᱨᱟᱢ ᱢᱩᱨᱢᱩ, ᱞᱚᱛᱷᱨᱚ ᱢᱩᱨᱢᱩ, ᱫᱷᱚ ᱯᱟᱦᱟᱲ ᱨᱮᱱ ᱵᱷᱚᱡᱩ ᱢᱩᱨᱢᱩ, ᱪᱚᱱᱫᱨᱚᱯᱩᱨ ᱨᱮᱱ ᱠᱟᱹᱱᱦᱩ ᱢᱟᱨᱟᱱᱰᱤ᱾ ᱱᱚᱝᱠᱟ ᱟᱭᱢᱟ ᱠᱚ ᱛᱟᱦᱮᱸ ᱠᱟᱱᱟ ᱚᱱᱟ ᱵᱤᱫᱟᱹᱞ ᱨᱮᱱ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾